ᱤᱧ ᱫᱚ ᱵᱷᱤᱢᱣᱟᱨ ᱢᱩᱨᱢᱩ, ᱵᱟᱵᱟ ᱥᱤᱫᱷᱩᱞᱟᱞ ᱢᱩᱨᱢᱩ ᱟᱨ ᱜᱚᱲᱚᱢᱤᱧ ᱦᱟᱲᱟᱢ ᱫᱚ ᱯᱚᱱᱰᱤᱛ ᱨᱚᱜᱷᱩᱱᱟᱛᱷ ᱢᱩᱨᱢᱩ᱾ ᱛᱮᱦᱮᱧ ᱱᱚᱜᱼᱚᱭ ᱤᱧᱟᱹᱜ ᱯᱟᱹᱪᱷᱞᱟᱹ ᱥᱮᱫ ᱯᱮ ᱧᱮᱞᱮᱜᱼᱟ, ᱱᱚᱣᱟ ᱫᱚ ᱵᱟᱦᱟ ᱵᱩᱨᱩ ᱠᱚ ᱢᱮᱛᱟᱜ ᱠᱟᱱᱟ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱱᱟᱹᱭᱦᱟᱹᱨ ᱟᱹᱛᱩ᱾ ᱟᱫᱚ ᱛᱮᱦᱮᱧᱟᱜ ᱵᱮᱣᱨᱟ ᱪᱮ ᱵᱟᱰᱟᱭ ᱦᱚᱪᱚ ᱥᱟᱱᱟ ᱫᱚ ᱱᱚᱣᱟ ᱜᱮ ᱥᱟᱱᱟᱭᱤᱧ ᱠᱟᱱᱟ᱾ ᱛᱮᱦᱮᱧ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱢᱤᱫᱴᱤᱡ ᱟᱨᱫᱟᱥ ᱥᱟᱠᱟᱢ ᱪᱟᱞ ᱞᱟᱹᱜᱤᱫ ᱡᱷᱟᱲᱠᱷᱚᱸᱰ ᱥᱚᱨᱠᱟᱨ ᱨᱤᱱᱤᱡ ᱯᱚᱨᱤᱵᱚᱦᱚᱱ ᱢᱚᱱᱛᱨᱤ ᱪᱟᱹᱢᱯᱟᱹᱭ ᱥᱚᱨᱮᱱ ᱴᱷᱮᱱ ᱞᱮ ᱦᱮᱡ ᱞᱮᱱᱟ, ᱡᱟᱦᱟᱸ ᱳᱰᱤᱥᱟ ᱜᱚᱵᱷᱢᱮᱱᱴ ᱯᱩᱭᱞᱩᱭ ᱴᱷᱟᱹᱣᱠᱟᱹ ᱞᱮᱫᱟ ᱟᱨᱮ ᱰᱤᱠᱞᱮᱭᱟᱨ ᱠᱮᱜᱼᱟ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ᱾ ᱚᱱᱟ ᱛᱟᱭᱚᱢ ᱛᱮ ᱢᱚᱢᱛᱟ ᱢᱮᱰᱟᱢ, ᱳᱭᱮᱥᱴ ᱵᱮᱝᱜᱚᱞ ᱜᱚᱵᱷᱢᱮᱱᱴ, ᱩᱱᱤ ᱦᱚᱸᱭ ᱰᱤᱠᱞᱮᱭᱟᱨ ᱠᱮᱜᱼᱟ ᱡᱮ ᱵᱟᱝᱟ, ᱜᱩᱨᱩ ᱜᱚᱢᱠᱮᱭᱟᱜ ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱨᱮᱜᱮ ᱴᱷᱟᱹᱣᱠᱟᱹᱜ ᱢᱟ᱾ ᱚᱱᱟ ᱞᱟᱹᱜᱤᱫ ᱛᱮᱜᱮ ᱟᱞᱮᱭᱟᱜ ᱟᱨᱫᱟᱥ ᱥᱟᱠᱟᱢ ᱛᱮᱦᱮᱧ ᱥᱤᱨᱟᱹ ᱢᱚᱱᱛᱨᱤ ᱴᱷᱮᱱ ᱥᱮᱴᱮᱨᱚᱜ ᱞᱟᱹᱜᱤᱫ ᱛᱮ ᱢᱟᱱᱚᱛᱟᱱ ᱪᱟᱹᱢᱯᱟᱹᱭ ᱥᱚᱨᱮᱱ ᱛᱮᱦᱮᱧ ᱞᱮ ᱪᱟᱞ ᱟᱠᱟᱣᱟᱫᱮᱭᱟ᱾ ᱟᱨ ᱱᱚᱜᱼᱚᱭ ᱱᱮᱥᱟᱜ ᱫᱚ 16 ᱛᱟᱹᱨᱤᱠᱷ ᱯᱟᱲᱟᱜ ᱠᱟᱱᱟ, ᱚᱱᱟ ᱵᱟᱹᱭᱥᱟᱹᱠᱷ ᱠᱩᱱᱟᱹᱢᱤ ᱢᱟᱱᱟᱣ ᱵᱟᱛᱟᱣ ᱟᱨ ᱪᱷᱩᱴᱤ ᱰᱤᱠᱞᱮᱭᱟᱨ ᱞᱟᱹᱜᱤᱫ ᱛᱮ ᱢᱤᱫᱴᱤᱡ ᱟᱨᱫᱟᱥ ᱥᱟᱠᱟᱢ ᱞᱮ ᱪᱟᱞ ᱟᱠᱟᱣᱟᱫᱮᱭᱟ᱾ ᱧᱮᱞᱟᱵᱚᱱ ᱡᱷᱟᱲᱠᱷᱚᱸᱰ ᱥᱚᱨᱠᱟᱨ ᱪᱮᱫ ᱮ ᱪᱤᱠᱟᱹᱭᱟ᱾ ᱡᱚᱦᱟᱨ ᱜᱮ᱾